ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮᱱᱟᱜ ᱯᱩᱱᱤᱥᱤᱛᱟ ᱟᱹᱛᱩ ᱨᱮ ᱡᱟᱦᱮᱨ ᱛᱷᱟᱱ ᱵᱟᱹᱱᱩᱜᱼᱟ᱾ ᱟᱨ ᱚᱱᱟ ᱵᱟᱵᱚᱛ ᱛᱮᱜᱮ ᱟᱥᱮᱠᱟ ᱰᱤᱜᱽᱨᱤ ᱯᱟᱹᱦᱤ ᱵᱟᱞᱮᱥᱚᱨ ᱯᱟᱦᱴᱟ ᱥᱮᱫ ᱠᱷᱚᱱ ᱢᱤᱫ ᱢᱟᱦᱟ ᱨᱮᱱᱟᱜ ᱢᱤᱫᱴᱟᱝ ᱜᱟᱯᱟᱞᱢᱟᱨᱟᱣ ᱠᱚ ᱥᱟᱯᱲᱟᱣ ᱞᱮᱫ ᱛᱟᱦᱮᱱᱟ᱾ ᱟᱨ ᱚᱱᱟ ᱨᱮᱱᱟᱜ ᱚᱲᱮ ᱚᱲᱯᱟᱛ ᱜᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱩᱵᱨᱚᱛ ᱠᱩᱢᱟᱨ ᱢᱩᱨᱢᱩᱭ ᱛᱩᱢᱟᱹᱞ ᱨᱟᱠᱟᱵ ᱟᱠᱟᱫᱟ᱾ ᱟᱨ ᱚᱱᱟ ᱨᱤᱯᱳᱨᱴ ᱜᱮ ᱱᱤᱛ ᱵᱚᱱ ᱧᱮᱞ ᱞᱮᱜᱮ᱾ ᱡᱟᱦᱮᱨ ᱜᱟᱲ ᱵᱟᱹᱱᱩᱜ ᱛᱮᱠᱚ ᱜᱟᱯᱟᱞᱢᱟᱨᱟᱣ ᱠᱚ ᱫᱩᱲᱩᱵ ᱟᱠᱟᱱᱟ᱾ ᱪᱮᱫ ᱠᱚ ᱜᱟᱞᱚᱪᱮᱜᱼᱟ, ᱪᱮᱫ ᱠᱚ ᱯᱷᱟᱭᱱᱟᱞ ᱠᱮᱜᱼᱟ, ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱱᱚᱰᱮ ᱠᱚ ᱫᱩᱲᱩᱵ ᱟᱠᱟᱱ ᱫᱚ ᱱᱩᱠᱩ ᱫᱚ ᱚᱱᱟ ᱯᱩᱱᱥᱤᱛᱟᱹ ᱟᱹᱛᱩ ᱨᱤᱱ ᱵᱟᱵᱟ ᱦᱚᱲ ᱟᱨ ᱟᱭᱳ ᱦᱚᱲ ᱛᱟᱠᱚ᱾ ᱱᱩᱠᱩ ᱛᱮᱦᱮᱧ ᱡᱟᱦᱮᱨ ᱜᱟᱲ ᱵᱟᱹᱱᱩᱜ ᱛᱟᱠᱚ ᱛᱮ ᱠᱚ ᱛᱟᱛᱟᱣ ᱠᱟᱱᱟ᱾ ᱱᱚᱰᱮ ᱫᱚ 25 ᱚᱲᱟᱜ ᱢᱮᱱᱟᱜ ᱠᱚᱣᱟ, ᱢᱮᱱᱠᱷᱟᱱ 15 ᱵᱚᱪᱷᱚᱨ ᱞᱟᱦᱟ ᱠᱷᱚᱱ ᱫᱚ ᱡᱟᱦᱮᱨ ᱜᱟᱲ ᱛᱟᱦᱮᱸ ᱞᱮᱱ ᱛᱟᱠᱚᱣᱟ᱾ ᱩᱱᱠᱩ ᱦᱟᱲᱟᱢ ᱠᱚᱠᱚ ᱵᱚᱸᱜᱟ ᱛᱟᱞᱟᱭᱮᱱ ᱠᱷᱟᱱ ᱡᱟᱦᱮᱨ ᱜᱟᱲ ᱫᱚᱠᱚ ᱰᱷᱤᱞᱟᱹᱣ ᱞᱮᱜᱼᱟ᱾ ᱟᱫᱚ 100 ᱵᱚᱨᱥᱚ ᱩᱯᱚᱨᱮ ᱵᱟᱵᱟ ᱛᱟᱠᱚ ᱛᱟᱦᱮᱸ ᱠᱟᱱᱟ᱾ ᱩᱱ ᱡᱚᱦᱚᱜ ᱫᱚ ᱟᱯᱮᱭᱟᱜ ᱡᱟᱦᱮᱨ ᱛᱟᱦᱮᱸ ᱞᱮᱱᱟ ᱥᱮ ᱵᱟᱝ? ᱦᱚᱸ, ᱡᱟᱦᱮᱨ ᱛᱟᱦᱮᱸ ᱠᱟᱱᱟ, ᱵᱚᱸᱜᱟ ᱵᱩᱨᱩ ᱦᱩᱭᱩᱜ ᱠᱟᱱ ᱛᱟᱦᱮᱸᱫ᱾ ᱦᱩᱭᱩᱜ ᱠᱟᱱ ᱛᱟᱦᱮᱸᱫ᱾ ᱦᱮᱸ, ᱦᱮᱸ᱾ ᱛᱚ, 15 ᱵᱚᱨᱥᱚ ᱜᱟᱱ ᱦᱩᱭᱱᱟ, ᱵᱟᱝ ᱦᱩᱭᱩᱜ ᱠᱟᱱᱟ? ᱵᱟᱝ ᱦᱩᱭᱩᱜ ᱠᱟᱱᱟ, 15 ᱵᱚᱨᱥᱚ ᱜᱟᱱ ᱦᱩᱭᱩᱜ ᱠᱟᱱᱟ, ᱵᱟᱝ ᱦᱩᱭᱩᱜ ᱠᱟᱱᱟ᱾ ᱛᱚ, ᱚᱠᱟᱨᱮ ᱡᱟᱦᱮᱨ ᱯᱮ ᱵᱚᱸᱜᱟᱭᱟ? ᱛᱚ, ᱚᱸᱰᱮ ᱡᱟᱭᱜᱟ ᱯᱮ ᱧᱟᱢ ᱟᱠᱟᱫᱼᱟ ᱥᱮ ᱵᱟᱝ? ᱟᱨ ᱡᱟᱭᱜᱟ ᱫᱚ ᱟᱫᱚ ᱱᱚᱣᱟ ᱫᱚ ᱴᱤᱠᱚᱲ ᱡᱟᱭᱜᱟ ᱛᱟᱦᱮᱸ ᱠᱟᱱ ᱛᱟᱠᱚᱣᱟ, ᱱᱤᱛᱚᱜ ᱟᱨᱚ ᱢᱤᱫᱴᱟᱝ ᱡᱩᱫᱟᱹ ᱛᱮ ᱢᱤᱫᱴᱟᱝ ᱡᱟᱭᱜᱟ ᱞᱮ ᱵᱮᱵᱚᱥᱛᱷᱟᱭᱮᱜᱼᱟ᱾ ᱛᱚ ᱚᱱᱟ ᱨᱮᱠᱚ ᱵᱤᱨᱳᱫᱷ ᱯᱮ ᱠᱷᱟᱱ ᱫᱚ ᱡᱟᱦᱟᱸ ᱛᱤᱱᱟᱹᱜ ᱪᱷᱟᱹᱛᱤᱠ ᱠᱚ ᱪᱮᱫ ᱯᱮ ᱪᱤᱠᱟᱹᱭᱟ? ᱟᱨ ᱵᱤᱨᱳᱫᱷ ᱪᱮᱫ ᱞᱮᱠᱟ, ᱚᱠᱟ ᱥᱮᱫ ᱛᱮ ᱜᱟᱱᱚᱜᱼᱟ, ᱚᱱᱠᱟᱛᱮ ᱞᱮ ᱜᱟᱱ ᱦᱚᱪᱚᱭᱟᱞᱮ᱾ ᱟᱫᱚ ᱤᱭᱟᱹ ᱜᱟᱞᱢᱟᱨᱟᱣ ᱜᱮ ᱫᱚᱨᱠᱟᱨ᱾ ᱟᱫᱚ ᱫᱤᱠᱩ ᱦᱚᱸ, ᱫᱤᱠᱩ ᱢᱮᱱᱟᱜ ᱠᱚᱣᱟ ᱵᱚᱦᱩᱛ, ᱫᱤᱠᱩ ᱛᱚ ᱛᱟᱞᱟᱨᱮ ᱢᱮᱱᱟᱜ ᱞᱮᱭᱟ ᱟᱫᱚ᱾ ᱫᱤᱠᱩ ᱛᱟᱞᱟ ᱨᱮ? ᱛᱚ ᱱᱚᱰᱮ ᱛᱤᱱᱟᱹᱜ ᱚᱲᱟᱜ ᱢᱮᱱᱟᱜ ᱯᱮᱭᱟ? ᱱᱚᱰᱮ ᱦᱚᱸ 20 ᱚᱲᱟᱜ ᱩᱯᱚᱨᱮ᱾ ᱦᱮᱸ᱾ 20 ᱚᱲᱟᱜ ᱛᱚ ᱱᱚᱣᱟ ᱡᱟᱦᱮᱨ ᱯᱮ ᱵᱮᱨᱮᱫᱮᱜᱼᱟ, ᱟᱹᱵᱤᱱ ᱛᱤᱱᱟᱹᱜ ᱮᱜᱽᱨᱤ ᱢᱮᱱᱟᱜ ᱵᱤᱱᱟ, ᱞᱟᱹᱭ ᱵᱤᱱ ᱥᱮ? ᱦᱚᱸ, ᱟᱹᱞᱤᱧ ᱮᱜᱽᱨᱤ ᱢᱮᱱᱟᱜ ᱞᱤᱧᱟ᱾ ᱪᱮᱫᱟᱜ ᱥᱮ ᱠᱟᱛᱷᱟ ᱦᱩᱭᱩᱜ ᱠᱟᱱᱟ, ᱟᱵᱚ ᱢᱟ ᱡᱮᱦᱮᱛᱩ ᱵᱚ ᱥᱟᱱᱛᱟᱲ ᱠᱟᱱ ᱜᱮᱭᱟ, ᱛᱮᱱᱩ ᱥᱟᱱᱛᱟᱲ ᱥᱚᱢᱟᱡᱽ ᱨᱮ ᱡᱟᱦᱮᱨ ᱜᱟᱲ ᱢᱟ ᱱᱤᱦᱟᱹᱛᱤ ᱡᱚᱨᱩᱨ ᱠᱟᱱ ᱜᱮᱭᱟ᱾ ᱟᱹᱞᱤᱧ ᱦᱚᱸᱞᱤᱧ ᱵᱩᱡᱷᱟᱹᱣ ᱦᱚᱪᱚ ᱞᱮᱜᱼᱟ, ᱚᱱᱟᱛᱮ ᱚᱱᱟ ᱡᱟᱦᱮᱨ ᱜᱟᱲ ᱛᱟᱞᱮ ᱩᱛᱱᱟᱹᱣ ᱞᱟᱹᱜᱤᱫ ᱛᱮᱞᱮ ᱪᱮᱥᱴᱟ ᱟᱠᱟᱫᱼᱟ᱾ ᱱᱚᱣᱟ ᱴᱚᱞᱟ ᱨᱮ ᱢᱟᱹᱡᱷᱤ ᱢᱟᱯᱟᱧᱡᱤ ᱠᱚ ᱢᱮᱱᱟᱜ ᱠᱚᱣᱟ ᱥᱮ ᱵᱟᱹᱪᱩᱜ ᱠᱚᱣᱟ? ᱢᱟᱹᱡᱷᱤ ᱟᱫᱚ ᱱᱤᱛᱠᱟᱨ ᱵᱚᱨᱥᱟ ᱵᱟᱹᱱᱩᱜ ᱠᱚᱜᱮᱭᱟ᱾ ᱢᱟᱹᱡᱷᱤ ᱢᱟᱯᱟᱧᱡᱤ ᱜᱮ ᱵᱟᱹᱱᱩᱜ ᱠᱚᱣᱟ? ᱵᱟᱹᱱᱩᱜ ᱠᱚᱜᱮᱭᱟ᱾ ᱵᱟᱯᱞᱟ ᱠᱚ ᱵᱷᱟᱸᱰᱟᱱ ᱠᱚ ᱪᱮᱫ ᱞᱮᱠᱟ ᱯᱮ ᱛᱚᱨᱟᱭᱟ? ᱟᱫᱚ ᱚᱱᱠᱟ ᱜᱮ ᱢᱤᱫᱴᱟᱝ ᱤᱭᱟᱹ ᱚᱱᱩᱢᱟᱱ ᱛᱮ ᱢᱤᱫᱴᱟᱝ ᱦᱟᱹᱱᱤ, ᱦᱮᱸ, ᱦᱟᱹᱱᱤ ᱥᱟᱵ ᱦᱩᱭᱩᱜ ᱠᱟᱱᱟ, ᱦᱳᱭ᱾ ᱵᱟᱝᱢᱟ ᱵᱟᱰᱟᱭ ᱧᱟᱢ ᱟᱠᱟᱱᱟ, ᱱᱚᱰᱮᱱ ᱠᱚ ᱦᱚᱲ ᱫᱚ 100 ᱵᱚᱪᱷᱚᱨ ᱞᱟᱦᱟ ᱠᱷᱚᱱᱟᱜ ᱜᱤᱨᱟᱹᱵᱟᱹᱥᱤ ᱟᱛᱮ ᱢᱮᱱᱟᱜ ᱠᱚᱣᱟ, ᱢᱮᱱᱠᱷᱟᱱ ᱡᱟᱦᱮᱨ ᱜᱟᱲ ᱱᱤᱛᱚᱜ ᱱᱩᱠᱩ ᱫᱩᱥᱨᱟᱹ ᱠᱟᱭᱛᱮ ᱠᱚ ᱪᱮᱫ ᱞᱮᱠᱟᱛᱮ ᱠᱚ ᱵᱮᱨᱮᱫᱟ, ᱪᱮᱫ ᱞᱮᱠᱟᱛᱮ ᱵᱟᱝᱟ, ᱚᱱᱟ ᱵᱟᱵᱚᱫ ᱛᱮᱜᱮ ᱱᱩᱠᱩ ᱠᱚ ᱨᱚᱯᱚᱲ ᱠᱟᱱᱟ᱾ ᱚᱱᱠᱟ ᱞᱮᱠᱟᱛᱮ ᱟᱨ ᱢᱤᱫᱴᱤᱡ ᱜᱚᱢᱠᱮ ᱵᱚᱱ ᱠᱩᱞᱤ ᱠᱤᱱᱟ᱾ ᱧᱮᱞᱚᱜ ᱠᱟᱱᱟ, ᱢᱟᱱᱮ, ᱱᱚᱰᱮᱱ ᱠᱚ ᱦᱚᱲ ᱟᱹᱰᱤ ᱠᱚ ᱦᱤᱴᱟᱹᱝ ᱡᱷᱟᱲᱟᱝ ᱪᱟᱵᱟᱜ ᱠᱟᱱᱟ᱾ ᱡᱟᱦᱮᱨ ᱵᱟᱝᱠᱷᱟᱱ ᱫᱚ ᱵᱟᱠᱚ ᱡᱩᱢᱤᱫ ᱫᱟᱲᱮᱭᱟᱜᱼᱟ᱾ ᱚᱱᱟ ᱠᱷᱟᱹᱛᱤᱨ ᱛᱮ ᱠᱩᱨᱩᱢᱩᱴᱩ ᱞᱮ ᱪᱷᱩᱴᱟᱹᱣ ᱠᱟᱱᱟ, ᱵᱮᱨᱮᱫ ᱨᱩᱣᱟᱹᱲᱟᱞᱮ ᱡᱟᱦᱮᱨ ᱫᱚ᱾ ᱢᱟᱱᱮ, ᱱᱤᱛᱚᱜ ᱯᱷᱟᱹᱜᱩᱱ ᱵᱚᱸᱜᱟ ᱪᱟᱹᱞᱩ ᱠᱟᱱᱟ, ᱜᱚᱴᱟ ᱜᱮ ᱡᱟᱦᱮᱨ ᱵᱚᱸᱜᱟᱜ ᱠᱟᱱᱟ᱾ ᱚᱱᱟ ᱨᱟᱹᱥᱠᱟᱹ ᱛᱮ ᱦᱚᱲ ᱧᱮᱞ ᱠᱟᱛᱮ ᱢᱚᱱᱮ ᱦᱚᱸ ᱨᱟᱹᱥᱠᱟᱹᱭᱮᱱᱟ, ᱟᱵᱚ ᱦᱚᱸᱵᱚᱱ ᱵᱮᱨᱮᱫ ᱨᱩᱣᱟᱹᱲᱟ, ᱟᱵᱚᱣᱟᱜ ᱡᱟᱹᱛᱤ ᱫᱷᱚᱨᱚᱢ ᱨᱮᱱᱟᱜ ᱠᱟᱛᱷᱟ ᱦᱚᱸᱵᱚᱱ ᱩᱭᱦᱟᱹᱨᱟ᱾ ᱡᱟᱦᱮᱨ ᱵᱟᱝᱠᱷᱟᱱ ᱫᱚ ᱥᱟᱱᱛᱟᱲ ᱡᱟᱹᱛᱤ ᱨᱮᱱᱟᱜ ᱚᱨᱛᱷᱚ ᱜᱮ ᱵᱟᱹᱪᱩᱜ, ᱢᱟᱱᱮ ᱜᱮ ᱵᱟᱹᱪᱩᱜ᱾ ᱩᱱᱟᱹᱝ ᱥᱮᱨᱢᱟ ᱫᱚ ᱦᱤᱲᱤᱧ ᱟᱠᱟᱱ, ᱦᱤᱲᱤᱧ ᱟᱠᱟᱱ, ᱦᱤᱲᱤᱧ ᱟᱠᱟᱱ ᱛᱮᱜᱮ ᱦᱤᱲᱤᱧ ᱞᱮᱱᱟ᱾ ᱚᱱᱟ ᱴᱚᱞᱟ ᱦᱚᱲ ᱡᱟᱦᱮᱨ ᱪᱮᱫ ᱞᱮᱠᱟ ᱠᱚ ᱵᱚᱸᱜᱟᱭᱟ, ᱪᱮᱫ ᱞᱮᱠᱟ ᱵᱟᱝᱟ, ᱥᱟᱱᱟᱢᱟᱜ ᱠᱚ ᱦᱤᱲᱤᱧ ᱪᱟᱵᱟ ᱟᱠᱟᱫᱼᱟ᱾ ᱚᱱᱟ ᱵᱩᱫᱽᱫᱷᱤ ᱫᱤᱥᱟᱹ ᱮᱢᱚᱜ ᱞᱟᱹᱜᱤᱫ ᱛᱮ ᱢᱟᱨᱟᱝ ᱯᱮᱲᱟ ᱞᱮᱠᱟᱛᱮ ᱠᱚ ᱱᱮᱣᱛᱟ ᱞᱮᱫ ᱠᱤᱱᱟ ᱵᱨᱟᱧᱪ ᱟᱥᱮᱠᱟ ᱰᱤᱜᱽᱨᱤ ᱯᱟᱹᱦᱤ ᱵᱟᱞᱮᱥᱚᱨ ᱯᱟᱦᱴᱟ ᱠᱷᱚᱱᱟᱜ ᱯᱟᱨᱥᱮᱛ ᱢᱟᱹᱱ ᱫᱟᱹᱠᱷᱤᱱ ᱢᱩᱨᱢᱩ ᱜᱚᱢᱠᱮ, ᱥᱩᱛᱨᱮᱛ ᱵᱷᱤᱞᱩ ᱢᱩᱨᱢᱩ ᱥᱟᱶᱛᱮ ᱚᱱᱟ ᱪᱟᱸᱜᱟ ᱟᱥᱮᱠᱟ ᱨᱤᱱ ᱠᱟᱹᱢᱤᱭᱟᱹ ᱠᱚ ᱥᱮᱴᱮᱨ ᱠᱚ ᱛᱟᱦᱮᱸ ᱞᱮᱱᱟ᱾ ᱟᱨ ᱪᱮᱫ ᱞᱮᱠᱟ ᱠᱚ ᱵᱮᱨᱮᱫᱟ, ᱪᱮᱫ ᱞᱮᱠᱟ ᱵᱟᱝᱟ, ᱚᱱᱟ ᱵᱩᱫᱽᱫᱷᱤ ᱫᱤᱥᱟᱹ ᱠᱤᱱ ᱮᱢ ᱦᱚᱴᱚᱣᱟᱫ ᱠᱚᱣᱟ᱾ ᱛᱮᱦᱮᱧ ᱱᱚᱰᱮ ᱟᱵᱚ ᱵᱚᱥᱛᱟ ᱵᱞᱚᱠ ᱵᱟᱦᱲᱫᱟ ᱯᱚᱧᱪᱟᱭᱮᱛ ᱯᱩᱱᱥᱩᱛᱟᱹ ᱟᱹᱛᱩ ᱨᱮ ᱱᱚᱰᱮ ᱢᱤᱫᱴᱟᱝ 2008 ᱢᱚᱥᱤᱦᱟ ᱠᱷᱚᱱ, 8 ᱢᱟᱲᱟᱝ, 2008 ᱢᱚᱥᱤᱦᱟ ᱢᱟᱲᱟᱝ ᱨᱮ ᱢᱤᱫᱴᱮᱱ ᱡᱟᱦᱮᱨ ᱠᱚᱠᱚ ᱛᱟᱦᱮᱸ ᱞᱮᱱ ᱛᱟᱦᱮᱸᱫ ᱛᱟᱠᱚᱣᱟ᱾ ᱟᱫᱚ ᱤᱱᱟᱹ ᱯᱚᱨᱮ ᱫᱚ ᱟᱫᱚ ᱠᱚ ᱦᱟᱹᱯᱤᱫ ᱟᱠᱟᱫᱼᱟ᱾ ᱟᱫᱚ ᱱᱤᱛᱚᱜ ᱱᱚᱣᱟ ᱟᱹᱛᱩ ᱨᱤᱱ ᱦᱚᱲ ᱟᱫᱚ ᱡᱮᱦᱳ ᱜᱚᱴᱟ ᱠᱚ ᱵᱟᱦᱟᱜ ᱠᱟᱱᱟ, ᱵᱚᱸᱜᱟ ᱵᱩᱨᱩᱜ ᱠᱟᱱᱟ ᱠᱚ, ᱟᱠᱚ ᱦᱚᱸᱠᱚ ᱵᱷᱟᱹᱵᱤᱛ ᱠᱮᱜᱼᱟ ᱡᱮ ᱡᱩᱫᱤ ᱟᱞᱮ ᱡᱟᱹᱛᱤ ᱨᱮᱞᱮ ᱥᱟᱱᱛᱟᱲ ᱠᱟᱱᱟ, ᱥᱟᱨᱱᱟ ᱫᱷᱚᱨᱚᱢ ᱦᱚᱲ ᱠᱟᱱᱟᱞᱮ, ᱟᱞᱮᱭᱟᱜ ᱦᱚᱸ ᱵᱚᱸᱜᱟ ᱵᱩᱨᱩ ᱥᱮᱵᱟ ᱥᱮᱨᱣᱟ ᱢᱮᱱᱟᱜᱼᱟ, ᱡᱩᱫᱤ ᱡᱟᱦᱮᱨ ᱞᱮ ᱰᱷᱤᱞᱟᱹᱣ ᱠᱷᱟᱱ ᱟᱞᱮ ᱦᱚᱸᱞᱮ ᱰᱷᱤᱞᱟᱹᱜᱼᱟ᱾ ᱟᱫᱚ ᱚᱱᱠᱟ ᱞᱮᱠᱟᱛᱮ ᱚᱱᱟ ᱠᱚ ᱵᱷᱟᱹᱵᱤᱛ ᱠᱟᱛᱮ ᱢᱤᱫᱴᱤᱡ ᱠᱟᱛᱷᱟᱧ ᱞᱟᱹᱭᱟ, ᱟᱫᱚ ᱱᱚᱣᱟ ᱡᱟᱦᱮᱨ ᱜᱟᱲ ᱫᱚ ᱪᱮᱫᱟᱜ ᱵᱚᱱ ᱵᱮᱨᱮᱫᱟ? ᱞᱟᱹᱭ ᱵᱩᱴᱟᱹᱭ ᱵᱤᱱ᱾ ᱡᱟᱦᱮᱨ ᱜᱟᱲ ᱫᱚ ᱱᱚᱣᱟ ᱠᱷᱟᱹᱛᱤᱨ ᱵᱚᱱ ᱵᱮᱨᱮᱫᱟ, ᱟᱨ ᱡᱮᱨᱚᱠᱚᱢ ᱦᱤᱱᱫᱩ ᱫᱷᱚᱨᱢᱚ ᱨᱮ ᱟᱠᱚ ᱢᱚᱱᱫᱤᱨ ᱢᱮᱱᱟᱜ ᱛᱟᱠᱚᱣᱟ, ᱢᱚᱱᱫᱤᱨ ᱠᱚ ᱵᱚᱸᱜᱟ ᱵᱩᱨᱩ ᱞᱮᱠᱷᱟᱱ ᱟᱠᱚ ᱵᱚᱸᱜᱟ ᱵᱩᱨᱩᱣᱟᱜ ᱫᱟᱲᱮ ᱠᱚ ᱧᱟᱢᱟ, ᱦᱤᱱᱫᱩ ᱫᱷᱚᱨᱢᱚ ᱨᱮᱱ ᱦᱚᱲ ᱚᱸᱰᱮ ᱫᱟᱲᱮ ᱠᱚ ᱧᱟᱢᱟ᱾ ᱟᱨ ᱠᱷᱨᱤᱥᱴᱟᱱ ᱦᱚᱲ ᱡᱮᱨᱚᱠᱚᱢ ᱟᱠᱚ ᱜᱤᱨᱡᱟ ᱨᱮᱠᱚ ᱵᱚᱸᱜᱟ ᱵᱩᱨᱩᱭᱟ, ᱡᱤᱥᱩ ᱠᱚ ᱦᱚᱦᱚᱣᱟᱭᱟ, ᱚᱸᱰᱮ ᱠᱷᱨᱤᱥᱴᱟᱱ ᱫᱷᱚᱨᱢᱚ ᱨᱮᱱ ᱦᱚᱲ ᱢᱟᱱᱮ ᱫᱟᱲᱮ ᱠᱚ ᱧᱟᱢᱟ᱾ ᱡᱮᱨᱚᱠᱚᱢ ᱢᱩᱥᱞᱤᱢ ᱦᱚᱲ ᱟᱠᱚ ᱢᱚᱥᱡᱤᱫ ᱛᱟᱠᱚ ᱢᱮᱱᱟᱜᱼᱟ, ᱚᱸᱰᱮ ᱟᱞᱞᱟ ᱠᱚ ᱦᱚᱦᱚᱣᱟᱭᱟ, ᱫᱟᱲᱮ ᱠᱚ ᱧᱟᱢᱟ᱾ ᱚᱱᱠᱟᱜᱮ ᱟᱵᱚ ᱦᱚᱸ ᱥᱟᱨᱱᱟ ᱫᱷᱚᱨᱚᱢ ᱨᱮᱱ ᱦᱚᱲ ᱟᱵᱚ ᱡᱟᱦᱮᱨ ᱜᱟᱲ ᱵᱚᱱ ᱵᱮᱨᱮᱫ ᱠᱟᱛᱮᱫ ᱵᱚᱱ ᱵᱚᱸᱜᱟ ᱵᱩᱨᱩ ᱞᱮᱠᱷᱟᱱ, ᱡᱟᱦᱮᱨ ᱜᱟᱲ ᱨᱮ ᱡᱩᱫᱤ ᱵᱚᱱ ᱜᱚᱰ ᱡᱚᱦᱟᱨᱚᱜᱼᱟ, ᱥᱮᱛᱟᱜ ᱟᱹᱭᱩᱵ ᱵᱚᱱ ᱜᱚᱰ ᱡᱚᱦᱟᱨᱚᱜᱼᱟ, ᱱᱟᱭᱠᱮ ᱚᱸᱰᱮ ᱵᱚᱸᱜᱟ ᱵᱩᱨᱩᱭ ᱛᱟᱵᱚᱱᱟ, ᱚᱸᱰᱮ ᱟᱵᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱞᱤᱴᱟᱹ ᱠᱚ, ᱡᱟᱦᱟᱸ ᱛᱤᱱᱟᱹᱜ ᱵᱚᱸᱜᱟ ᱵᱩᱨᱩ, ᱩᱱᱠᱩᱣᱟᱜ ᱫᱟᱲᱮ ᱵᱚᱱ ᱧᱟᱢᱟ, ᱩᱱᱠᱩᱣᱟᱜ ᱛᱮᱜᱮ ᱥᱩᱠ ᱥᱟᱶᱟᱨ ᱱᱟᱭ ᱨᱮ ᱱᱟᱯᱟᱭ ᱨᱮᱵᱚᱱ ᱛᱟᱦᱮᱱᱟ᱾ ᱚᱱᱟ ᱠᱷᱟᱹᱛᱤᱨ ᱱᱚᱣᱟ ᱡᱟᱦᱮᱨ ᱜᱟᱲ ᱵᱮᱨᱮᱫ ᱫᱚ ᱟᱵᱚ ᱫᱚ ᱞᱟᱹᱠᱛᱤ ᱠᱟᱱᱟ᱾ ᱟᱵᱚ ᱡᱮ ᱢᱚᱱᱫᱤᱨ ᱥᱮ ᱢᱚᱥᱡᱤᱫ ᱦᱟᱱᱟ ᱨᱮᱵᱚᱱ ᱜᱚᱰ ᱡᱚᱦᱟᱨᱟ, ᱚᱸᱰᱮ ᱫᱚ ᱛᱷᱩᱢ ᱫᱚ ᱵᱟᱵᱚᱱ ᱧᱟᱢᱟ, ᱥᱩᱠ ᱥᱟᱶᱟᱨ ᱫᱚ ᱟᱵᱚ ᱫᱚ ᱵᱟᱵᱚᱱ ᱧᱟᱢᱟ ᱚᱸᱰᱮ ᱫᱚ᱾ ᱟᱵᱚᱣᱟᱜ ᱥᱩᱠ ᱥᱟᱶᱟᱨ ᱡᱟᱦᱟᱸ ᱫᱚ ᱟᱫᱚ ᱱᱚᱝᱠᱟ ᱜᱮ ᱟᱯᱮ ᱛᱤᱱᱟᱹᱜ ᱜᱟᱱ ᱡᱟᱦᱮᱨ ᱯᱮ ᱵᱮᱨᱮᱫ ᱠᱮᱜᱼᱟ? ᱟᱞᱮ ᱱᱚᱝᱠᱟ ᱜᱮ ᱡᱟᱦᱮᱨ, ᱟᱞᱮᱭᱟᱜ ᱰᱤᱜᱽᱨᱤᱯᱟᱹᱭ ᱪᱟᱸᱜᱟ ᱥᱮᱢᱞᱮᱫ ᱯᱟᱦᱴᱟ ᱠᱷᱚᱱ ᱡᱟᱦᱟᱸ ᱠᱚᱨᱮ, ᱚᱠᱟ ᱠᱚᱨᱮ ᱡᱟᱦᱮᱨ ᱠᱚ ᱵᱟᱠᱚ ᱫᱟᱲᱮᱭᱟᱜ ᱠᱟᱱᱟ ᱠᱤ ᱦᱟᱹᱯᱤᱫ ᱟᱠᱟᱱᱟ ᱠᱤ ᱵᱟᱹᱱᱩᱜ ᱟᱹᱱᱤᱡ, ᱟᱫᱚ ᱥᱮᱢᱞᱮᱫ ᱯᱟᱦᱴᱟ ᱠᱷᱚᱱ ᱱᱤᱛᱚᱜ ᱟᱵᱚ ᱚᱸᱰᱮ ᱢᱤᱫᱴᱟᱝ ᱯᱟᱞᱡᱷᱩᱨ ᱡᱟᱦᱮᱨ, ᱟᱨ ᱦᱩᱭᱱᱟ ᱟᱵᱚ ᱜᱩᱲᱤᱯᱚᱫᱟ ᱵᱟᱞᱮᱥᱚᱨ, ᱚᱸᱰᱮ ᱫᱚ ᱪᱷᱟᱹᱛᱤᱠ ᱠᱚᱠᱚ ᱴᱟᱲᱮ ᱞᱮᱫ ᱛᱟᱦᱮᱸᱫ, ᱚᱱᱟᱞᱮ ᱩᱫᱽᱫᱷᱟᱹᱨ ᱟᱠᱟᱫᱼᱟ᱾ ᱟᱨ ᱛᱟᱨᱯᱚᱨᱮ ᱪᱟᱞᱟᱣ ᱮᱱᱟ ᱟᱵᱚ ᱡᱚᱲᱮᱥᱚᱨ ᱵᱞᱚᱠ, ᱪᱚᱢᱟᱨᱜᱟ ᱯᱚᱧᱪᱟᱭᱮᱛ ᱛᱟᱨᱟᱫᱤᱜᱷᱤ ᱡᱟᱹᱱᱩᱢᱰᱤᱦᱤ ᱟᱹᱛᱩ, ᱚᱸᱰᱮ ᱦᱚᱸᱞᱮ ᱩᱫᱽᱫᱷᱟᱹᱨ ᱟᱠᱟᱫᱼᱟ᱾ ᱛᱟᱨᱯᱚᱨᱮ ᱵᱚᱥᱛᱟ ᱵᱞᱚᱠ ᱯᱚᱫᱤᱢᱟ ᱟᱹᱛᱩ, ᱚᱸᱰᱮ ᱦᱚᱸ ᱢᱤᱫᱴᱟᱝ ᱡᱟᱦᱮᱨ ᱱᱟᱦᱟᱜ ᱚᱸᱰᱮ ᱦᱚᱸᱞᱮ ᱵᱮᱨᱮᱫ ᱨᱩᱣᱟᱹᱲ ᱟᱠᱟᱫᱼᱟ ᱱᱚᱜᱼᱚᱭ ᱱᱮᱥᱚᱜ ᱜᱮ᱾ ᱟᱨ ᱛᱮᱦᱮᱧ ᱫᱚ ᱱᱟᱦᱟᱜ ᱞᱮ ᱥᱮᱴᱮᱨ ᱟᱠᱟᱱᱟ ᱟᱫᱚ ᱱᱚᱣᱟ ᱵᱚᱥᱛᱟ ᱵᱞᱚᱠ ᱵᱟᱦᱲᱫᱟ ᱯᱚᱧᱪᱟᱭᱮᱛ ᱯᱩᱱᱥᱩᱛᱟᱹ ᱟᱹᱛᱩ, ᱟᱞᱮ ᱪᱟᱸᱜᱟ ᱥᱮᱢᱞᱮᱫ ᱰᱤᱜᱽᱨᱤᱯᱟᱹᱦᱤ ᱨᱤᱱ ᱯᱟᱨᱥᱮᱛ ᱥᱩᱛᱨᱮᱛ ᱠᱟᱹᱢᱤᱭᱟᱹ ᱠᱚ᱾ ᱟᱫᱚ ᱡᱮ ᱟᱞᱮ ᱥᱟᱱᱟᱢᱟᱜ ᱜᱚᱲᱚ ᱞᱮ ᱮᱢᱟ ᱠᱚᱣᱟ, ᱠᱟᱹᱣᱰᱤ ᱜᱚᱲᱚ, ᱫᱤᱥᱟᱹ ᱮᱢᱚᱜ ᱜᱚᱲᱚ, ᱠᱟᱹᱢᱤ ᱜᱚᱲᱚ, ᱥᱟᱱᱟᱢᱟᱜ ᱜᱚᱲᱚ ᱜᱚᱯᱚᱲᱚ ᱮᱢ ᱠᱟᱛᱮ ᱱᱚᱰᱮᱱᱟᱜ ᱡᱟᱦᱮᱨ ᱵᱚᱱ ᱵᱮᱨᱮᱫ ᱨᱩᱣᱟᱹᱲᱟ ᱢᱮᱱᱛᱮ ᱱᱚᱰᱮᱱᱟᱜ ᱴᱷᱟᱹᱣᱠᱟᱹ ᱠᱟᱱᱟ᱾ ᱟᱨ ᱟᱠᱚ ᱦᱚᱸ ᱱᱚᱜᱼᱚᱭ ᱱᱚᱰᱮ ᱱᱩᱠᱩ ᱟᱭᱳ ᱠᱚ ᱵᱟᱵᱟ ᱠᱚ ᱟᱠᱚ ᱦᱚᱸ ᱟᱹᱰᱤ ᱡᱳᱨ ᱠᱚ ᱠᱩᱨᱩᱢᱩᱴᱩ ᱟᱠᱟᱫᱼᱟ ᱟᱨ ᱠᱚ ᱩᱭᱦᱟᱹᱨ ᱟᱠᱟᱫᱼᱟ ᱡᱮ ᱥᱟᱹᱨᱤᱜᱮ ᱟᱞᱮ ᱫᱚ ᱚᱸᱰᱮ ᱜᱮ ᱥᱟᱱᱟᱢᱟᱜ ᱫᱟᱲᱮ ᱢᱮᱱᱟᱜᱼᱟ᱾ ᱱᱚᱣᱟ ᱡᱟᱦᱮᱨ ᱜᱟᱲ ᱫᱚ 15 ᱥᱟᱞ ᱦᱩᱭᱱᱟ ᱠᱚ ᱰᱷᱤᱞᱟᱹᱣ ᱜᱤᱰᱤ ᱞᱮᱫᱼᱟ, ᱢᱮᱱᱠᱷᱟᱱ ᱱᱚᱣᱟ ᱯᱷᱟᱹᱜᱩᱱ ᱵᱚᱸᱜᱟ ᱨᱮᱜᱮ ᱮᱴᱟᱜ ᱴᱷᱟᱶ ᱠᱚᱨᱮ ᱡᱟᱦᱮᱨ ᱵᱚᱸᱜᱟ ᱧᱮᱞᱛᱮ ᱱᱩᱠᱩ ᱨᱟᱹᱥᱠᱟᱹ ᱟᱠᱚᱣᱟᱜ ᱢᱚᱱᱮᱨᱮ ᱥᱟᱨᱥᱟᱣᱮᱱᱟ᱾ ᱚᱱᱟ ᱤᱫᱤ ᱠᱟᱛᱮ ᱵᱩᱫᱷᱤ ᱫᱤᱥᱟᱹ ᱵᱟᱠᱚ ᱧᱟᱢᱮᱫ ᱛᱟᱦᱮᱸᱫ᱾ ᱟᱫᱚ ᱱᱚᱣᱟ ᱵᱟᱞᱮᱥᱚᱨ ᱰᱤᱥᱴᱨᱤᱠᱴ ᱨᱮ ᱢᱤᱫ ᱵᱨᱟᱧᱪ ᱟᱥᱮᱠᱟ ᱢᱮᱱᱟᱜᱼᱟ, ᱚᱸᱰᱮᱱ ᱠᱤᱱ ᱯᱷᱟᱣᱩᱱᱰᱟᱨ ᱫᱚ ᱱᱟᱦᱟᱜ ᱫᱟᱹᱠᱷᱤᱱ ᱢᱩᱨᱢᱩ ᱜᱚᱢᱠᱮ ᱛᱟᱹᱠᱤᱱ, ᱩᱱᱠᱤᱱᱟᱜ ᱜᱚᱲᱚ ᱠᱚ ᱦᱟᱛᱟᱣ ᱠᱮᱜᱼᱟ᱾ ᱟᱨ ᱱᱚᱣᱟ ᱯᱷᱟᱹᱜᱩᱱ ᱵᱚᱸᱜᱟ ᱨᱮᱜᱮ, ᱱᱚᱣᱟ ᱥᱮᱨᱢᱟ ᱨᱮᱜᱮ ᱵᱟᱨᱭᱟ ᱵᱟᱨᱭᱟ ᱡᱟᱦᱮᱨ ᱜᱟᱲ ᱩᱱᱠᱤᱱ ᱫᱚ ᱠᱤᱱ ᱵᱮᱨᱮᱫ ᱟᱫ ᱠᱚ ᱛᱟᱦᱮᱸᱫ᱾ ᱯᱩᱭᱞᱩ ᱫᱚ ᱱᱟᱦᱟᱜ ᱵᱚᱥᱛᱟ ᱵᱚᱱᱚᱛ ᱨᱮᱱᱟᱜ ᱜᱮ ᱯᱚᱫᱤᱢᱟ ᱟᱹᱛᱩ ᱨᱮᱱᱟᱜ ᱡᱟᱦᱮᱨ ᱜᱟᱲ, ᱤᱱᱟᱹ ᱛᱟᱭᱚᱢ ᱱᱚᱣᱟ ᱯᱩᱱᱥᱤᱛᱟᱹ ᱟᱹᱛᱩ ᱨᱮᱱᱟᱜ ᱡᱟᱦᱮᱨ ᱜᱟᱲ᱾ ᱪᱮᱫᱟᱜ ᱥᱮ ᱩᱱᱠᱤᱱ ᱠᱤᱱ ᱞᱟᱹᱭᱮᱫᱼᱟ, ᱚᱠᱟ ᱴᱚᱞᱟ ᱨᱮ ᱡᱟᱦᱮᱨ ᱜᱟᱲ ᱡᱩᱫᱤ ᱵᱟᱝ ᱛᱟᱦᱮᱱᱟ, ᱚᱱᱟ ᱴᱚᱞᱟ ᱦᱚᱲ ᱫᱚ ᱵᱟᱠᱚ ᱜᱟᱯᱟᱱᱟ᱾ ᱥᱮ ᱵᱤᱦᱟ ᱵᱟᱯᱞᱟ ᱦᱩᱭᱩᱜ ᱨᱮᱦᱚᱸ ᱵᱚᱸᱜᱟ ᱵᱩᱨᱩ ᱫᱚ ᱩᱱᱠᱩ ᱴᱚᱞᱟ ᱦᱚᱲᱟᱜ ᱠᱟᱛᱷᱟ ᱫᱚ ᱪᱮᱫ ᱦᱚᱸ ᱵᱟᱠᱚ ᱟᱸᱡᱚᱢᱟ᱾ ᱱᱚᱝᱠᱟᱱᱟᱜ ᱠᱟᱛᱷᱟ ᱜᱮ ᱟᱭᱢᱟ ᱞᱮᱠᱟ ᱠᱤᱱ ᱞᱟᱹᱭ ᱠᱮᱜᱼᱟ᱾ ᱢᱟ ᱛᱚᱵᱮ, ᱠᱮᱢᱨᱟᱢᱮᱱ ᱥᱚᱨᱮᱱ ᱵᱟᱹᱵᱩ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱱᱚᱣᱟ ᱵᱟᱞᱮᱥᱚᱨ ᱠᱷᱚᱱᱟᱜ ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱪᱟᱠᱩᱞᱤᱭᱟ ᱵᱚᱱᱚᱛ ᱨᱮᱱᱟᱜ ᱥᱟᱞᱵᱚᱱᱤ ᱟᱹᱛᱩ ᱨᱮ ᱥᱟᱹᱜᱩᱱ ᱵᱟᱦᱟ ᱵᱚᱸᱜᱟ ᱠᱚ ᱢᱟᱱᱟᱣ ᱠᱮᱫᱟ᱾ ᱟᱨ ᱚᱸᱰᱮ ᱥᱮᱴᱮᱨ ᱠᱚ ᱛᱟᱦᱮᱸ ᱠᱟᱱᱟ ᱟᱹᱰᱤ ᱟᱭᱢᱟ ᱟᱹᱛᱩ ᱴᱚᱞᱟ ᱨᱮᱱ ᱦᱚᱲ ᱠᱚ᱾ ᱩᱱᱠᱩ ᱥᱮᱴᱮᱨ ᱠᱟᱛᱮ ᱠᱚ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱨᱚᱢᱚᱡᱽ ᱠᱮᱫᱟ᱾ ᱫᱷᱟᱹᱨᱛᱤ ᱥᱤᱨᱡᱚᱱ ᱛᱟᱭᱚᱢ ᱠᱷᱚᱱ ᱜᱮ ᱥᱟᱱᱛᱟᱲ ᱥᱟᱶᱛᱟ ᱨᱮ ᱟᱭᱢᱟ ᱞᱮᱠᱟᱱ ᱯᱟᱨᱟᱵᱽ ᱯᱩᱱᱟᱹᱭ ᱦᱮᱡ ᱟᱠᱟᱱᱟ, ᱡᱟᱦᱟᱸ ᱫᱚ ᱚᱱᱟ ᱯᱟᱨᱟᱵᱽ ᱯᱩᱱᱟᱹᱭ ᱠᱚᱫᱚ ᱱᱤᱛ ᱨᱮᱦᱚᱸ ᱯᱤᱞᱪᱩ ᱜᱟᱲᱟ ᱠᱚ ᱥᱟᱱᱛᱟᱲ ᱥᱟᱶᱛᱟ ᱨᱤᱱ ᱠᱚ ᱢᱟᱱᱟᱣ ᱟᱹᱜᱩᱭᱮᱫ ᱜᱮᱭᱟ᱾ ᱟᱨ ᱚᱱᱟ ᱠᱚᱨᱮᱱᱟᱜ ᱜᱮ ᱢᱤᱫ ᱵᱟᱦᱟ ᱯᱟᱨᱟᱵᱽ ᱦᱚᱸ ᱠᱟᱱᱟ᱾ ᱵᱟᱦᱟ ᱯᱟᱨᱟᱵᱽ ᱫᱚ ᱥᱟᱱᱛᱟᱲ ᱥᱟᱶᱛᱟ ᱨᱮᱱᱟᱜ ᱡᱷᱚᱛᱚ ᱠᱷᱚᱱ ᱢᱟᱨᱟᱝ ᱯᱟᱨᱟᱵᱽ ᱠᱟᱱᱟ᱾ ᱱᱚᱣᱟ ᱯᱟᱨᱟᱵᱽ ᱫᱚ ᱯᱷᱟᱹᱜᱩᱱ ᱪᱟᱸᱫᱚᱭ ᱢᱩᱞᱩᱜ ᱞᱮᱱᱠᱷᱟᱱ ᱜᱮ ᱥᱟᱱᱛᱟᱲ ᱥᱟᱶᱛᱟ ᱨᱮ ᱥᱟᱡᱽ ᱥᱟᱯᱲᱟᱣ ᱧᱮᱞ ᱧᱟᱢᱚᱜᱼᱟ᱾ ᱱᱚᱣᱟ ᱵᱟᱦᱟ ᱯᱟᱨᱟᱵᱽ ᱫᱚ ᱥᱟᱱᱛᱟᱲ ᱥᱟᱶᱛᱟ ᱨᱤᱱ ᱢᱟᱹᱱᱢᱤ ᱠᱚ ᱯᱮ ᱢᱟᱦᱟ ᱠᱚ ᱢᱟᱱᱟᱣ ᱵᱟᱛᱟᱣ ᱟᱹᱜᱩᱭᱮᱫᱼᱟ᱾ ᱟᱨ ᱱᱚᱣᱟ ᱵᱟᱦᱟ ᱯᱟᱨᱟᱵᱽ ᱨᱮᱱᱟᱜ ᱜᱮ ᱢᱤᱫ ᱪᱤᱛᱟᱹᱨ ᱡᱷᱟᱞᱠᱟᱣ ᱨᱟᱠᱟᱵ ᱮᱱᱟ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱨᱮᱱᱟᱜ ᱥᱟᱞᱵᱚᱱᱤ ᱟᱹᱛᱩ ᱨᱮ, ᱡᱟᱦᱟᱸ ᱨᱮᱫᱚ ᱚᱱᱟ ᱟᱹᱛᱩ ᱨᱮᱱ ᱟᱹᱛᱩ ᱜᱟᱶᱞᱟ ᱠᱚᱣᱟᱜ ᱠᱩᱨᱩᱢᱩᱴᱩ ᱛᱮ ᱫᱤᱱ ᱠᱟᱞᱚᱢ ᱞᱮᱠᱟᱜᱮ ᱱᱮᱥ ᱦᱚᱸ ᱡᱟᱠ ᱡᱚᱢᱚᱠ ᱥᱟᱞᱟᱜ ᱵᱟᱦᱟ ᱯᱟᱨᱟᱵᱽ ᱠᱚ ᱢᱟᱱᱟᱣ ᱵᱟᱛᱟᱣ ᱠᱮᱜᱼᱟ᱾ ᱢᱟᱱᱮ ᱡᱟᱣ ᱥᱮᱨᱢᱟ ᱞᱮᱠᱟᱜᱮ, ᱢᱟᱱᱮ ᱚᱱᱟ ᱯᱷᱟᱹᱜᱩᱱ ᱵᱚᱸᱜᱟ ᱨᱮᱱᱟᱜ, ᱢᱟᱱᱮ ᱡᱟᱦᱟᱸ ᱵᱟᱦᱟ ᱵᱚᱸᱜᱟ ᱥᱮ ᱵᱟᱦᱟᱜ ᱟᱵᱚᱱ, ᱚᱱᱟ ᱵᱟᱠᱷᱨᱟ ᱜᱮ ᱛᱮᱦᱮᱧ ᱫᱚ ᱱᱚᱰᱮᱱᱟᱜ ᱢᱟᱱᱮ ᱟᱹᱛᱩ ᱨᱮᱱ ᱥᱟᱱᱟᱢ ᱠᱚᱠᱚ ᱡᱟᱣᱨᱟ ᱟᱠᱟᱱᱟ ᱠᱚ, ᱵᱚᱸᱜᱟ ᱵᱩᱨᱩ ᱦᱩᱭᱩᱜ ᱠᱟᱱᱟ᱾ ᱮᱴᱟᱜ ᱠᱚ ᱵᱟᱫ ᱠᱟᱛᱮ ᱢᱟᱱᱮ ᱡᱚᱛᱚ ᱨᱮ ᱢᱟᱱᱮ 92 ᱚᱲᱟᱜ ᱢᱮᱱᱟᱜ ᱟᱠᱟᱫᱼᱟ᱾ ᱟᱫᱚ ᱯᱨᱟᱭ ᱢᱟᱱᱮ 72 ᱜᱟᱱ ᱫᱚ ᱟᱵᱚ ᱠᱷᱮᱨᱣᱟᱞ ᱦᱚᱯᱚᱱ ᱦᱮᱱᱟᱜ ᱟᱠᱟᱫ ᱠᱚᱣᱟ᱾ ᱵᱟᱰᱟᱭ ᱠᱟᱱᱟ ᱵᱟᱝᱢᱟ ᱚᱱᱟ ᱟᱹᱛᱩ ᱨᱮ ᱛᱩᱜᱮ ᱠᱷᱚᱱ ᱡᱟᱹᱥᱛᱤ ᱟᱹᱫᱤᱢ ᱠᱚ ᱢᱮᱱᱟᱜ ᱟᱠᱟᱫ ᱠᱚᱣᱟ ᱟᱨ ᱩᱱᱠᱩ ᱠᱚᱣᱟᱜ ᱟᱹᱭᱩᱨ ᱥᱩᱛᱩᱜ ᱛᱮᱜᱮ ᱱᱚᱣᱟ ᱵᱟᱦᱟ ᱯᱟᱨᱟᱵᱽ ᱫᱚ ᱡᱟᱣ ᱥᱮᱨᱢᱟ ᱞᱮᱠᱟᱜᱮ ᱱᱮᱥ ᱦᱚᱸ ᱨᱟᱹᱥᱠᱟᱹ ᱥᱟᱛᱞᱟᱜ ᱠᱚ ᱢᱟᱱᱟᱣ ᱵᱟᱛᱟᱣ ᱠᱮᱜᱼᱟ᱾ ᱛᱮᱦᱮᱧ ᱫᱚ ᱟᱞᱮ ᱥᱮᱨᱢᱟ ᱯᱩᱨᱟᱹᱣ ᱨᱮ ᱱᱚᱣᱟ ᱵᱟᱦᱟ ᱵᱚᱸᱜᱟ ᱞᱮ ᱵᱚᱸᱜᱟᱭᱟ, ᱚᱱᱟ ᱞᱟᱹᱜᱤᱫ ᱜᱮ ᱛᱮᱦᱮᱧ ᱱᱚᱰᱮ ᱞᱮ ᱵᱚᱸᱜᱟ ᱵᱩᱨᱩᱭᱮᱫᱟ ᱡᱟᱦᱮᱨ ᱛᱷᱟᱱ ᱨᱮ᱾ ᱵᱟᱦᱟ ᱵᱚᱸᱜᱟ ᱨᱮᱱᱟᱜ ᱠᱟᱨᱚᱱ ᱫᱚ ᱯᱟᱹᱦᱤᱞ ᱦᱟᱯᱲᱟᱢ ᱠᱷᱚᱱ ᱠᱚ ᱵᱚᱸᱜᱟ ᱟᱹᱜᱩ ᱠᱟᱫᱟ ᱠᱚ, ᱟᱨ ᱱᱤᱛᱚᱜ ᱦᱚᱸ ᱟᱞᱮ ᱚᱱᱟ ᱥᱮᱨᱣᱟ ᱞᱮ ᱟᱹᱜᱩ ᱟᱠᱟᱫ ᱜᱮᱭᱟ ᱟᱨ ᱞᱮ ᱵᱚᱸᱜᱟ ᱵᱩᱨᱩ ᱟᱹᱜᱩᱭᱮᱫ ᱜᱮᱭᱟ᱾ ᱦᱚᱸ, ᱮᱱᱮᱡᱟᱜ ᱠᱟᱱᱟᱞᱮ᱾ ᱛᱚ ᱮᱱᱮᱡ ᱫᱚ ᱦᱟᱸᱜ ᱱᱤᱛᱚᱜ ᱫᱚ ᱵᱚᱸᱜᱟ ᱵᱩᱨᱩ ᱦᱩᱭ ᱯᱚᱨ ᱛᱟᱨᱯᱚᱨᱮ ᱦᱟᱸᱜ ᱮᱱᱮᱡ ᱫᱚ ᱦᱩᱭᱩᱜᱼᱟ᱾ ᱪᱮᱫᱟᱜ ᱥᱮ ᱱᱚᱣᱟ ᱯᱟᱨᱟᱵᱽ ᱫᱚ ᱥᱚᱛ ᱚᱠᱛᱚ ᱠᱷᱚᱱ ᱮᱛᱚᱦᱚᱵ ᱠᱟᱛᱮᱫ ᱯᱤᱞᱪᱩ ᱜᱟᱲᱟ ᱠᱚ ᱱᱚᱝᱠᱟ ᱞᱮᱠᱟᱱᱟᱜ ᱨᱟᱭᱨᱤᱛ ᱛᱟᱞᱟ ᱛᱮᱜᱮ ᱠᱚ ᱢᱟᱱᱟᱣ ᱵᱟᱛᱟᱣ ᱟᱹᱜᱩᱭᱮᱫ ᱛᱟᱦᱮᱸ ᱠᱟᱱᱟ᱾ ᱚᱱᱟᱛᱮ ᱱᱤᱛ ᱨᱮᱦᱚᱸ ᱯᱤᱞᱪᱩ ᱜᱟᱲᱟ ᱠᱚ ᱟᱹᱫᱤᱢ ᱠᱚᱣᱟᱜ ᱨᱟᱭᱨᱤᱛ ᱛᱟᱞᱟ ᱛᱮᱜᱮ ᱱᱚᱣᱟ ᱠᱟᱹᱢᱤ ᱦᱚᱨᱟ ᱫᱚᱠᱚ ᱥᱟᱹᱦᱤ ᱡᱩᱦᱤ ᱟᱹᱜᱩᱭᱮᱫᱼᱟ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱳᱞᱠᱟᱛᱟ ᱵᱳᱭ ᱢᱮᱞᱟ ᱨᱮ ᱨᱟᱯᱟᱜ ᱠᱮᱫᱟ ᱠᱚ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ ᱧᱩᱛᱩᱢᱟᱱ ᱠᱷᱚᱸᱫᱽᱨᱚᱝ ᱟᱱᱟᱜ ᱢᱤᱫᱴᱟᱝ ᱯᱩᱛᱷᱤ᱾ ᱜᱟᱶᱛᱟ ᱯᱟᱦᱴᱟ ᱠᱷᱚᱱ ᱠᱚ ᱫᱟᱹᱵᱤ ᱟᱠᱟᱫᱟ, ᱚᱱᱟ ᱯᱩᱛᱷᱤ ᱨᱮ ᱥᱟᱱᱛᱟᱲ ᱥᱟᱶᱛᱟ ᱨᱮᱱ ᱛᱤᱨᱞᱟᱹ ᱠᱚ ᱟᱹᱰᱤ ᱵᱟᱹᱲᱤᱡ ᱵᱷᱟᱵᱽᱛᱮ ᱥᱚᱫᱚᱨ ᱦᱩᱭ ᱟᱠᱟᱱᱟ᱾ ᱥᱟᱶᱛᱮ ᱟᱨᱦᱚᱸ ᱠᱚ ᱞᱟᱹᱭ ᱟᱠᱟᱫᱟ, ᱥᱟᱱᱛᱟᱲ ᱡᱟᱹᱛᱤᱭᱟᱜ ᱱᱟᱜᱟᱢ ᱵᱚᱫᱚᱞ ᱨᱮᱱᱟᱜ ᱠᱚ ᱠᱩᱨᱩᱢᱩᱴᱩ ᱟᱠᱟᱫᱟ ᱚᱱᱟ ᱯᱩᱛᱷᱤ ᱨᱮᱱ ᱚᱱᱚᱞᱤᱭᱟᱹ ᱟᱨ ᱥᱟᱥᱟᱯᱲᱟᱣᱤᱡ ᱠᱚ᱾ ᱱᱟᱜᱟᱢ ᱯᱟᱸᱡᱟ ᱨᱮ ᱥᱟᱶᱦᱮᱫ ᱨᱮᱱᱟᱜ ᱟᱹᱰᱤ ᱢᱟᱨᱟᱝ ᱮᱱᱮᱢ ᱢᱮᱱᱟᱜ ᱟᱠᱟᱫᱟ ᱟᱨ ᱟᱹᱫᱤᱵᱟᱹᱥᱤ ᱥᱟᱱᱛᱟᱲ ᱠᱚᱣᱟᱜ ᱢᱟ ᱯᱩᱨᱟᱹᱴᱟ ᱜᱮ ᱥᱟᱶᱦᱮᱫ ᱪᱮᱛᱟᱱ ᱨᱮ ᱴᱮᱦᱟᱴ ᱠᱟᱛᱮ ᱢᱮᱱᱟᱭᱟ᱾ ᱪᱮᱫᱟᱜ ᱥᱮ ᱥᱟᱱᱛᱟᱲᱟᱜ ᱥᱟᱱᱟᱢ ᱞᱮᱠᱟᱱ ᱱᱟᱜᱟᱢ ᱥᱟᱶᱦᱮᱫ ᱨᱮ ᱧᱟᱢᱚᱜᱼᱟ, ᱢᱮᱱᱫᱚ ᱥᱟᱱᱛᱟᱲᱤ ᱨᱚᱲ ᱥᱟᱶᱦᱮᱫ ᱨᱮ᱾ ᱚᱱᱟ ᱱᱟᱦᱟᱜ ᱡᱟᱦᱟᱸᱭ ᱠᱚ ᱥᱟᱱᱛᱟᱲᱤ ᱛᱮᱠᱚ ᱯᱟᱲᱦᱟᱜ ᱠᱟᱱᱟ ᱟᱨ ᱵᱟᱝ ᱮᱴᱟᱜ ᱥᱟᱛᱟᱢ ᱛᱮᱠᱚ ᱯᱟᱲᱦᱟᱣ ᱠᱟᱛᱮ ᱠᱚ ᱞᱟᱦᱟ ᱟᱠᱟᱱᱟ, ᱩᱱᱠᱩ ᱠᱚᱣᱟᱜ ᱫᱟᱭᱵᱷᱟᱨ ᱠᱟᱱᱟ ᱱᱟᱜᱟᱢ ᱠᱟᱛᱷᱟ ᱥᱩᱴᱩᱡ ᱩᱰᱩᱠ, ᱢᱮᱱᱫᱚ ᱠᱷᱚᱸᱫᱽᱨᱚᱱ ᱥᱮ ᱨᱤᱥᱟᱨᱪ ᱠᱟᱛᱮ ᱚᱱᱟ ᱠᱚ ᱚᱞ ᱵᱤᱞ ᱛᱮ ᱥᱚᱫᱚᱨ ᱦᱩᱭᱩᱜ ᱢᱟ᱾ ᱚᱱᱠᱟᱱ ᱢᱤᱫ ᱯᱩᱛᱷᱤ ᱜᱮ ᱥᱟᱯᱲᱟᱣ ᱠᱟᱛᱮ ᱩᱰᱩᱠ ᱟᱠᱟᱱᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ᱾ ᱢᱮᱱᱠᱷᱟᱱ ᱚᱱᱟ ᱯᱩᱛᱷᱤ ᱨᱮᱱᱟᱜ ᱢᱤᱫᱴᱟᱝ ᱚᱞ ᱡᱷᱚᱛᱚ ᱠᱷᱚᱱ ᱡᱟᱹᱥᱛᱤ ᱠᱟᱛᱷᱟ ᱨᱟᱯᱟᱪᱟᱜ ᱨᱮᱭᱟᱜ ᱮ ᱥᱤᱨᱡᱟᱹᱣ ᱟᱠᱟᱫᱟ᱾ ᱚᱱᱟ ᱫᱚ ᱦᱩᱭᱩᱜ ᱠᱟᱱᱟ ᱟᱹᱫᱤᱵᱟᱹᱥᱤ ᱥᱟᱶᱛᱟᱞ ᱨᱚᱢᱚᱱᱤ ᱥᱚᱢᱟᱡᱽ ᱳ ᱥᱟᱦᱤᱛᱛᱮᱨ ᱟᱞᱳᱠᱮ᱾ ᱱᱚᱣᱟ ᱨᱤᱥᱟᱨᱪ ᱟᱨᱴᱤᱠᱮᱞ ᱫᱚᱭ ᱚᱞ ᱟᱠᱟᱫᱟ ᱮᱥᱤᱥᱴᱮᱱᱴ ᱯᱨᱚᱯᱷᱮᱥᱚᱨ ᱥᱟᱵᱟᱱᱟ ᱨᱟᱦᱢᱟᱱ᱾ ᱯᱟᱹᱴᱷᱩᱣᱟᱹ ᱜᱟᱶᱛᱟ ᱟᱭᱢᱟ ᱫᱤᱱ ᱠᱷᱚᱱ, ᱢᱮᱱᱫᱚ ᱡᱟᱦᱟᱸ ᱛᱤᱥ ᱠᱷᱚᱱ ᱱᱚᱣᱟ ᱯᱩᱛᱷᱤ ᱪᱷᱟᱯᱟ ᱥᱚᱫᱚᱨ ᱟᱠᱟᱱᱟ, ᱩᱱ ᱠᱷᱚᱱ ᱜᱮᱠᱚ ᱵᱤᱨᱳᱫᱷ ᱟᱠᱟᱫᱟ᱾ ᱚᱱᱟ ᱛᱟᱭᱚᱢ ᱵᱟᱰᱟᱭ ᱧᱟᱢ ᱞᱮᱱᱟ, ᱵᱟᱝᱢᱟ ᱚᱱᱟ ᱯᱩᱛᱷᱤ ᱨᱮᱱᱟᱜ ᱦᱤᱨᱤᱡ ᱠᱚ ᱥᱟᱦᱟ ᱠᱟᱛᱮ ᱱᱟᱣᱟ ᱜᱟᱨ ᱛᱮ ᱯᱩᱛᱷᱤ ᱪᱷᱟᱯᱟ ᱥᱚᱫᱚᱨᱚᱜᱼᱟ᱾ ᱱᱟᱣᱟ ᱜᱟᱨ ᱛᱮ ᱪᱷᱟᱯᱟ ᱥᱚᱫᱚᱨ ᱨᱮ ᱯᱷᱟᱣᱟᱜ ᱜᱚᱲᱚ ᱥᱚᱯᱚᱦᱚᱫ ᱠᱚ ᱦᱟᱛᱟᱣᱟ ᱢᱮᱱᱛᱮ ᱦᱚᱸ ᱵᱟᱰᱟᱭ ᱧᱟᱢ ᱞᱮᱱᱟ᱾ ᱟᱨ ᱚᱱᱟ ᱛᱟᱭᱚᱢ ᱜᱮ ᱯᱩᱛᱷᱤ ᱟᱹᱠᱷᱨᱤᱧ ᱦᱩᱭᱩᱜᱼᱟ᱾ ᱢᱮᱱᱠᱷᱟᱱ ᱚᱱᱟ ᱵᱟᱝ ᱦᱩᱭ ᱠᱟᱛᱮ ᱜᱮ ᱚᱱᱟ ᱯᱩᱛᱷᱤ ᱠᱤᱨᱤᱧ ᱟᱹᱠᱷᱨᱤᱧ ᱪᱟᱞᱟᱜ ᱠᱟᱱᱟ᱾ ᱚᱱᱟᱛᱮ ᱱᱚᱣᱟ ᱯᱩᱛᱷᱤ ᱠᱳᱞᱠᱟᱛᱟ ᱵᱳᱭ ᱢᱮᱞᱟ ᱨᱮ ᱨᱟᱯᱟᱜ ᱠᱟᱛᱮ ᱟᱨᱦᱚᱸ ᱢᱤᱫ ᱫᱷᱟᱣ ᱠᱚᱰᱨᱟ ᱵᱤᱨᱳᱫᱷ ᱠᱚ ᱥᱚᱫᱚᱨ ᱠᱮᱫᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ ᱠᱳᱞᱠᱟᱛᱟ ᱠᱷᱚᱱ ᱥᱤᱫᱷᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ 2 ᱥᱮᱨᱢᱟ ᱩᱢᱮᱨ ᱨᱤᱱᱤᱡ ᱨᱟᱹᱦᱤ ᱢᱩᱨᱢᱩ ᱫᱤᱥᱟᱹ ᱫᱚᱦᱚ ᱨᱮᱱᱟᱜ ᱫᱟᱲᱮ ᱩᱱᱟᱹᱜ ᱱᱟᱯᱟᱭ ᱟᱨ ᱩᱱᱟᱹᱜ ᱜᱟᱹᱦᱤᱨ ᱛᱟᱭᱟ ᱡᱮ ᱨᱟᱹᱦᱤᱭᱟᱜ ᱧᱩᱛᱩᱢ ᱫᱚ ᱤᱱᱰᱤᱭᱟ ᱵᱩᱠ ᱚᱯᱷ ᱨᱮᱠᱚᱨᱰᱥ ᱨᱮᱦᱚᱸ ᱴᱷᱟᱶ ᱮ ᱦᱟᱢᱮᱴ ᱟᱠᱟᱫᱟ᱾ ᱞᱟᱹᱭ ᱜᱟᱱᱚᱜᱼᱟ, ᱩᱢᱮᱨ ᱫᱚ ᱠᱷᱟᱹᱞᱤ ᱢᱤᱫ ᱞᱮᱠᱷᱟ ᱡᱚᱠᱷᱟ ᱮᱞᱠᱷᱟ ᱠᱟᱱᱟ᱾ ᱦᱩᱱᱟᱹᱨ ᱫᱚ ᱩᱢᱮᱨ ᱞᱟᱹᱜᱤᱫ ᱛᱟᱺᱜᱤ ᱨᱮ ᱵᱟᱝ ᱮ ᱛᱟᱦᱮᱱᱟ᱾ ᱱᱤᱡᱮᱨᱟᱜ ᱦᱩᱱᱟᱹᱨ ᱡᱟᱦᱟᱱ ᱩᱢᱮᱨ ᱨᱮᱜᱮ ᱩᱫᱩᱜ ᱥᱚᱫᱚᱨᱚᱜ ᱜᱮᱭᱟ᱾ ᱛᱮᱦᱮᱧ ᱟᱯᱮ ᱠᱚ ᱴᱷᱮᱱ ᱡᱟᱦᱟᱸᱭ ᱜᱤᱫᱽᱨᱟᱹᱣᱟᱜ ᱦᱩᱱᱟᱹᱨ ᱞᱟᱹᱭ ᱟᱯᱮᱭᱟ, ᱩᱱᱤ ᱥᱟᱞᱟᱜ ᱦᱚᱸ ᱱᱚᱝᱠᱟ ᱜᱮ ᱦᱩᱭ ᱟᱠᱟᱱᱟ᱾ ᱥᱟᱱᱛᱤᱱᱤᱠᱮᱛᱚᱱ ᱯᱷᱩᱞᱰᱟᱸᱜᱟ ᱴᱚᱴᱷᱟ ᱨᱤᱱᱤᱡ ᱨᱟᱦᱤ ᱢᱩᱨᱢᱩ, ᱱᱤᱛ ᱩᱢᱮᱨ ᱛᱟᱭ ᱫᱚ ᱢᱮ ᱪᱟᱸᱫᱚ ᱨᱮᱱᱟᱜ 4 ᱛᱟᱹᱨᱤᱠᱷ ᱥᱮᱴᱮᱨ ᱞᱮᱱᱠᱷᱟᱱ ᱜᱮ 2 ᱥᱮᱨᱢᱟ ᱯᱩᱨᱟᱹᱜ ᱛᱟᱭᱟ᱾ ᱢᱮᱱᱠᱷᱟᱱ ᱩᱱᱤᱭᱟᱜ ᱦᱩᱱᱟᱹᱨ ᱟᱨ ᱦᱟᱢᱮᱴ ᱟᱠᱟᱫ ᱥᱤᱨᱯᱟᱹ ᱵᱟᱵᱚᱫ ᱛᱮ ᱟᱸᱡᱚᱢ ᱞᱮᱠᱷᱟᱱ ᱜᱮ ᱡᱟᱦᱟᱸᱭ ᱜᱮᱠᱚ ᱪᱚᱢᱠᱟᱣ ᱩᱛᱟᱹᱨᱚᱜᱼᱟ᱾ ᱨᱟᱦᱤ ᱢᱩᱨᱢᱩ ᱞᱟᱥᱮᱨ ᱦᱟᱛᱟᱝ ᱢᱤᱫ ᱵᱷᱟᱜᱮ ᱩᱢᱮᱨᱟᱱ ᱦᱚᱲ ᱠᱷᱚᱱ ᱦᱚᱸ ᱦᱟᱛᱟᱝ ᱡᱟᱹᱥᱛᱤ ᱞᱟᱥᱮᱨ ᱛᱟᱭᱟ᱾ ᱨᱟᱦᱤᱭᱟᱜ ᱫᱤᱥᱟᱹ ᱫᱚᱦᱚ ᱨᱮᱱᱟᱜ ᱫᱟᱲᱮ ᱠᱷᱟᱹᱛᱤᱨ ᱛᱮ ᱤᱱᱰᱤᱭᱟ ᱵᱩᱠ ᱚᱯᱷ ᱨᱮᱠᱚᱨᱰ 2022 ᱨᱮ ᱩᱱᱤᱭᱟᱜ ᱧᱩᱛᱩᱢ ᱫᱟᱹᱠᱷᱤᱞ ᱟᱠᱟᱱᱟ᱾ ᱨᱟᱦᱤ ᱨᱮᱱ ᱟᱭᱳ ᱵᱟᱵᱟ ᱧᱮᱞ ᱟᱠᱟᱫᱟ ᱠᱤᱱ ᱫᱤᱥᱚᱢ ᱨᱮᱱ ᱵᱷᱤᱱᱟᱹ ᱵᱷᱤᱱᱟᱹ ᱴᱚᱴᱷᱟ ᱨᱮᱱ ᱦᱩᱰᱤᱧ ᱦᱩᱰᱤᱧ ᱜᱤᱫᱽᱨᱟᱹ ᱠᱚᱣᱟᱜ ᱧᱩᱛᱩᱢ ᱵᱷᱤᱱᱟᱹ ᱵᱷᱤᱱᱟᱹ ᱨᱮᱠᱚᱨᱰᱥ ᱠᱚ ᱛᱮᱭᱟᱨᱮᱫ ᱠᱟᱱᱟ᱾ ᱚᱱᱟ ᱧᱮᱞ ᱠᱟᱛᱮ ᱟᱹᱠᱤᱱ ᱦᱚᱸ ᱟᱹᱠᱤᱱ ᱨᱮᱱ ᱜᱤᱫᱽᱨᱟᱹᱣᱟᱜ ᱟᱹᱰᱤ ᱜᱟᱱ ᱜᱩᱱ ᱧᱮᱞ ᱠᱟᱛᱮ ᱤᱱᱰᱤᱭᱟ ᱵᱩᱠ ᱚᱯᱷ ᱨᱮᱠᱚᱨᱰ ᱨᱮ ᱧᱩᱛᱩᱢ ᱠᱤᱱ ᱫᱟᱹᱠᱷᱤᱞ ᱞᱮᱫᱟ᱾ O India book of রেকর্ডসে নাম তুলেছে। ওর মোটামুটি 1 বছর 2 মাস, 2-3 মাস বয়স থেকেই ছোট ছোট বাড়িতে আমরা যে কথাগুলো ব্যবহার করি আর কি, সেগুলোই উনি বলতো, কিছু কিছু ওয়ার্ড বলতো। বইয়ের, আমরা ওর জন্য ওই অ্যানিম্যালসের, বার্ডসের বইগুলোতে ওকে দেখিয়ে দিলে ও বলতে পারতো। অ্যানিম্যাল, বার্ডস, অ্যালফাবেট, মাসের নাম, ইংরেজি মাসের নাম, বারের নাম, এইগুলো এখন বলতে পারে। আর ও ছড়া বলতে পারে অনেক কটা। ও যখন রেকর্ডস করে তখন 51টা ছড়া বলেছে। এখনও হয়তো ওর আরও বেশি হয়ে গেছে, 100 কাছাকাছি হয়ে গেছে। ᱡᱟᱦᱟᱸ ᱩᱢᱮᱨ ᱨᱮ ᱜᱤᱫᱽᱨᱟᱹ ᱠᱚ ᱠᱟᱹᱦᱱᱤ, ᱥᱮᱨᱮᱧ ᱟᱨ ᱚᱱᱚᱬᱦᱮ ᱟᱸᱡᱚᱢ ᱛᱮ ᱵᱩᱞᱟᱹᱣ ᱠᱚ ᱛᱟᱦᱮᱱᱟ, ᱚᱱᱟ ᱩᱢᱮᱨ ᱨᱮ ᱨᱟᱦᱤ 51 ᱜᱚᱴᱟᱝ ᱚᱱᱚᱬᱦᱮ, 18 ᱜᱚᱴᱟᱝ ᱡᱚ, 15 ᱜᱚᱴᱟᱝ ᱪᱮᱬᱮ, 16 ᱜᱚᱴᱟᱝ ᱡᱤᱵᱽᱡᱤᱭᱟᱹᱞᱤ, 17 ᱜᱚᱴᱟᱝ ᱵᱷᱤᱱᱟᱹ ᱵᱷᱤᱱᱟᱹ ᱜᱟᱹᱰᱤ, 12 ᱜᱚᱴᱟᱝ ᱫᱤᱥᱚᱢ ᱨᱮᱱᱟᱜ ᱪᱤᱨ ᱪᱤᱱᱦᱟᱹ, 20 ᱜᱚᱴᱟᱝ ᱩᱛᱩ ᱛᱮᱭᱟᱜ ᱨᱮᱱᱟᱜ ᱧᱩᱛᱩᱢ, ᱟᱨᱦᱚᱸ ᱟᱹᱰᱤ ᱜᱟᱱ ᱫᱚᱨᱤᱵᱽ ᱨᱮᱱᱟᱜ ᱧᱩᱛᱩᱢ ᱜᱮ ᱫᱤᱥᱟᱹ ᱫᱚᱦᱚ ᱨᱮᱱᱟᱜ ᱫᱟᱲᱮ ᱢᱮᱱᱟᱜ ᱛᱟᱭᱟ᱾ যখন ওর বয়স মোটামুটি 1 বছর 2 থেকে 3 মাস, তখন থেকেই আমরা কিছু বই এনেছিলাম, মানে এমনি জাস্ট শোনাবো বলে, দেখাবো বলে। প্রথম দিকে খুব ছেঁড়াছেঁড়িও করেছে, তারপরে ধীরে ধীরে দেখলাম আমরা যখন পড়তাম ওর সামনে, ও শুনতো, আর মাঝে মাঝে ইন্টারেস্ট দেখাতো, এটা কী? তখন আমরা বলে দিতাম, এটা এই। তারপরে কিছুদিন পরে দেখছি ওর সব মাথায় আছে। দিয়ে তখন ভাবলাম যে না, মেয়েটা তো বুঝতে পারছে, যে ওর মনে রাখতে পারছে। তখন বুঝলাম, তারপরে ধীরে ধীরে এই ছড়া বলতে লাগলাম। ছড়াগুলো দু এক লাইন আমরা বলতাম শুরুটা, শেষের দিকে ও নিজেই বলতো। শুরু হলো ওটা 1 বছর 2 থেকে 3 মাস থেকেই, মানে দু একটা ছড়া বলতে লাগলো। আর এটা যেটা রেকর্ড করেছে সেটা হচ্ছে ইন্ডিয়া বুক অফ রেকর্ডস। সেটা আমরা 1 বছর 8 মাসে অ্যাপ্লাই করেছি। ᱨᱟᱦᱤ ᱨᱮᱱ ᱜᱚᱜᱚ ᱵᱟᱵᱟ ᱥᱟᱸᱫᱮᱥ, ᱡᱚᱛᱚ ᱦᱚᱲ ᱠᱚ ᱢᱩᱫᱽ ᱨᱮᱜᱮ ᱡᱟᱦᱟᱱ ᱵᱟᱝ ᱡᱟᱦᱟᱱ ᱦᱩᱱᱟᱹᱨ ᱫᱚ ᱩᱠᱩ ᱢᱮᱱᱟᱜ ᱟᱠᱟᱫ ᱜᱮᱭᱟ᱾ ᱚᱱᱟ ᱠᱚ ᱦᱩᱱᱟᱹᱨ ᱛᱩᱢᱟᱹᱞ ᱨᱟᱠᱟᱵ ᱦᱚᱪᱚ ᱨᱮᱱᱟᱜ ᱥᱩᱡᱳᱜᱽ ᱮᱢ ᱦᱩᱭᱩᱜᱼᱟ᱾ ᱵᱤᱨᱵᱷᱩᱢ ᱠᱷᱚᱱ ᱡᱚᱭᱚᱱᱛᱚ ᱫᱟᱥᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱨᱮᱱᱟᱜ ᱰᱩᱢᱩᱨᱤᱭᱟ ᱯᱨᱚᱠᱷᱚᱸᱰ ᱨᱮᱱᱟᱜ ᱠᱩᱢᱫᱟᱥᱳᱞ ᱯᱷᱩᱴᱵᱚᱞ ᱮᱱᱮᱡ ᱰᱟᱹᱦᱤ ᱨᱮ ᱟᱹᱫᱤᱵᱟᱹᱥᱤ ᱦᱳ ᱥᱚᱢᱟᱡᱽ ᱭᱩᱵᱚ ᱢᱚᱦᱟᱥᱚᱵᱷᱟ ᱟᱨ ᱟᱹᱫᱤᱵᱟᱹᱥᱤ ᱦᱳ ᱥᱚᱢᱟᱡᱽ ᱢᱚᱦᱟᱥᱚᱵᱷᱟ ᱦᱟᱜ ᱟᱹᱭᱩᱨ ᱛᱮ ᱢᱟᱜᱷᱤ ᱢᱤᱞᱚᱱ ᱥᱚᱢᱟᱨᱳᱦᱚ ᱠᱟᱹᱢᱤ ᱦᱚᱨᱟ ᱠᱚ ᱥᱟᱯᱲᱟᱣ ᱞᱮᱫᱟ᱾ ᱱᱚᱣᱟ ᱠᱟᱹᱢᱤ ᱦᱚᱨᱟ ᱫᱚ ᱵᱚᱸᱜᱟ ᱵᱩᱨᱩ ᱛᱟᱭᱚᱢ ᱜᱮᱠᱚ ᱮᱛᱚᱦᱚᱵ ᱞᱮᱫ ᱛᱟᱦᱮᱱᱟ᱾ ᱱᱚᱣᱟ ᱠᱟᱹᱢᱤ ᱦᱚᱨᱟ ᱛᱟᱞᱟᱛᱮ ᱦᱳ ᱥᱚᱢᱟᱡᱽ ᱨᱮᱱ ᱥᱟᱱᱟᱢ ᱟᱹᱜᱩᱣᱟᱱ ᱠᱚ ᱜᱷᱟᱴᱥᱤᱞᱟ ᱚᱱᱩᱢᱚᱱᱰᱚᱞᱤᱭᱚ ᱠᱚᱢᱤᱴᱤ ᱠᱚ ᱜᱚᱴᱷᱚᱱ ᱠᱮᱫᱟ᱾ ᱟᱥᱟᱢ ᱯᱚᱱᱚᱛ ᱜᱳᱞᱟᱜᱷᱟᱴ ᱦᱚᱱᱚᱛ ᱨᱮᱱᱟᱜ ᱠᱚᱱᱫᱚᱞᱤᱢᱟᱨᱤ ᱟᱹᱛᱩ ᱨᱮ ᱢᱤᱫᱴᱟᱝ ᱮᱞᱯᱤ ᱥᱠᱩᱞ ᱢᱮᱱᱟᱜ ᱟᱠᱟᱫᱟ, ᱡᱟᱦᱟᱸ ᱨᱮ 70 ᱜᱚᱴᱟᱝ ᱠᱷᱚᱱ ᱦᱚᱸ ᱡᱟᱹᱥᱛᱤ ᱯᱟᱹᱴᱷᱩᱣᱟᱹ ᱠᱚ ᱥᱮᱪᱮᱫᱚᱜ ᱠᱟᱱᱟ᱾ ᱢᱮᱱᱠᱷᱟᱱ ᱚᱱᱟ ᱤᱛᱩᱱ ᱟᱥᱲᱟ ᱨᱮ ᱢᱤᱫᱴᱟᱝ ᱜᱮ ᱢᱟᱪᱮᱫ ᱢᱮᱱᱟᱭᱟ, ᱡᱟᱦᱟᱸ ᱠᱷᱟᱹᱛᱤᱨ ᱯᱟᱹᱴᱷᱩᱣᱟᱹ ᱠᱚᱦᱚᱸ ᱢᱚᱸᱡᱽ ᱛᱮ ᱵᱟᱝ ᱠᱚ ᱥᱮᱪᱮᱫ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱜᱮ ᱟᱹᱛᱩ ᱦᱚᱲ ᱠᱚ ᱟᱯᱷᱚᱫ ᱟᱠᱟᱫᱟ, ᱡᱟᱛᱮ ᱞᱚᱜᱚᱱ ᱠᱷᱚᱱ ᱞᱚᱜᱚᱱ ᱩᱥᱟᱹᱨᱟ ᱥᱟᱺᱦᱤᱡ ᱚᱱᱟ ᱥᱠᱩᱞ ᱨᱮ ᱢᱟᱪᱮᱫ ᱢᱟᱪᱮᱛᱟᱹᱱᱤ ᱠᱚ ᱵᱚᱦᱟᱞ ᱠᱚᱢᱟ᱾ আমাৰ বিদ্যালয়ত 77 গৰাকী কৰ্মৰত, এই পাঠ গ্ৰহণ কৰি থকা ছাত্ৰ ছাত্ৰী আছে। তাৰ বিপৰীতে এজন শিক্ষকে পাঠদান কৰে। তো গতিকে 77গৰাকী ছাত্ৰ ছাত্ৰীক পাঠদান কৰাত এজন শিক্ষকৰ বিশেষ বহুত অসুবিধা দেখা হৈছে আৰু আমাৰ কণ কণ ল'ৰা ছোৱালীখিনি শিক্ষাৰ পৰা বঞ্চিত হৈ আছে। গতিকে আমাক অসম চৰকাৰক কৰযোৰে অনুৰোধ জনাইছোঁ, আমাৰ স্কুলখনলৈ মন কৰক। আমি গৌৰৱান্বিত, আমাৰ বোকাখাত সমষ্টিৰ পৰা কৃষি বিভাগৰ মন্ত্ৰী অতুল বৰাদেৱ ডাঙৰীয়া আছে আৰু বিগত চৰকাৰৰ সময়ত আমাৰ বৰ্তমান চৰকাৰৰ মুখ্যমন্ত্ৰী মহোদয় শিক্ষা বিভাগ, স্বাস্থ্য বিভাগ, অন্যান্য বিভাগত তেওঁ কৰি আহিছে। গতিকে তেওঁ সবিশেষ জানিব বুলি আমি আশা কৰোঁ আৰু আমাৰ প্ৰতি লক্ষ্য ৰাখি আমাক এজন ভাল সুদক্ষ শিক্ষক আমাৰ ছাত্ৰ ছাত্ৰীৰ ভৱিষ্যত উজ্জ্বলৰ কাৰণে দান কৰে বুলি আমি আশা ৰাখিছোঁ। ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱫᱷᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾